ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱤᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱛᱮᱦᱮᱧ ᱫᱚᱧ ᱞᱟᱹᱭ ᱵᱚᱱᱟ ᱟᱨ ᱟᱹᱰᱤ ᱫᱷᱮᱭᱟᱱ ᱛᱮᱵᱚᱱ ᱟᱸᱡᱚᱢᱟ᱾ ᱛᱮᱦᱮᱧ ᱫᱚ ᱟᱹᱰᱤ ᱜᱩᱨᱩᱛᱛᱚᱯᱩᱨᱱᱚ ᱵᱷᱤᱰᱤᱭᱳ ᱠᱟᱱᱟ ᱱᱟᱦᱟᱜ ᱠᱚᱲᱟ ᱠᱚ ᱵᱟᱠᱷᱨᱟ ᱛᱮ, ᱴᱷᱤᱠ ᱜᱮᱭᱟ? ᱛᱚ ᱡᱮᱭᱥᱮ ᱠᱤᱧ ᱵᱟᱲᱟᱭ ᱦᱚᱪᱚ ᱯᱮ ᱜᱟᱛᱮ ᱠᱚ, ᱟᱹᱰᱤ ᱟᱭᱢᱟ ᱟᱭᱢᱟ ᱡᱟᱭᱜᱟ ᱨᱮ, ᱟᱭᱢᱟ ᱟᱭᱢᱟ ᱫᱤᱥᱚᱢ ᱨᱮ ᱵᱚᱱ ᱟᱸᱡᱚᱢ ᱵᱟᱲᱟ ᱟᱠᱟᱜᱼᱟ ᱡᱮ ᱵᱚᱞᱮ ᱠᱚᱲᱟ ᱜᱮ ᱠᱟᱛᱷᱟᱭ ᱠᱩᱲᱤ ᱠᱚ ᱜᱚᱡ ᱮᱫ ᱠᱚᱣᱟ, ᱦᱮᱸ ᱥᱮ ᱵᱟᱝ? ᱠᱚᱲᱟ ᱜᱮ ᱠᱟᱛᱷᱟᱭ ᱠᱩᱲᱤ ᱠᱚ ᱜᱚᱡ ᱮᱫ ᱠᱚᱣᱟ᱾ ᱛᱮᱦᱮᱧ ᱤᱧ ᱞᱟᱹᱭ ᱟᱵᱚᱱᱟ ᱜᱟᱛᱮ ᱠᱚ ᱡᱮ ᱵᱟᱨᱭᱟ ᱠᱩᱲᱤ ᱛᱮ ᱢᱤᱫᱴᱮᱡ ᱠᱚᱲᱟ ᱠᱚ ᱜᱚᱡ ᱠᱮᱫᱮᱭᱟ᱾ ᱦᱮᱸ ᱜᱟᱛᱮ ᱠᱚ, ᱵᱟᱨᱭᱟ ᱠᱩᱲᱤ ᱢᱤᱞᱮ ᱛᱮ ᱱᱟᱦᱟᱜ ᱢᱤᱫᱴᱮᱡ ᱠᱚᱲᱟ ᱠᱤᱱ ᱦᱚᱴᱚᱜ ᱞᱤᱸᱵᱟᱹᱲ ᱠᱟᱛᱮ ᱠᱤᱱ ᱜᱚᱡᱮ ᱠᱟᱱᱟ᱾ ᱛᱚ ᱱᱚᱣᱟ ᱜᱮ ᱵᱤᱥᱛᱟᱨᱤᱛ ᱵᱷᱟᱵᱮᱧ ᱞᱟᱹᱭ ᱟᱵᱚᱱᱟ, ᱢᱟᱢᱞᱟ ᱪᱮᱫ ᱠᱟᱱᱟ, ᱜᱷᱚᱴᱚᱱᱟ ᱪᱮᱫ ᱠᱟᱱᱟ, ᱟᱨ ᱪᱮᱫ ᱡᱟᱭᱜᱟ ᱨᱮᱱᱟᱜ ᱠᱟᱱᱟ, ᱟᱨ ᱩᱱᱠᱤᱱ ᱡᱟᱦᱟᱸᱭ ᱠᱩᱲᱤ ᱠᱟᱱᱟ ᱠᱤᱱ, ᱠᱩᱲᱤᱭᱟᱜ ᱧᱩᱛᱩᱢ ᱪᱮᱫ ᱠᱟᱱᱟ, ᱠᱚᱲᱟᱣᱟᱜ ᱧᱩᱛᱩᱢ ᱪᱮᱫ ᱠᱟᱱᱟ, ᱯᱷᱩᱞ ᱰᱤᱴᱮᱞᱥ ᱵᱷᱟᱵᱮᱧ ᱵᱟᱲᱟᱭ ᱦᱚᱪᱚ ᱵᱚᱱᱟ, ᱴᱷᱤᱠ ᱜᱮᱭᱟ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱠᱟᱜᱼᱟ ᱢᱮᱱᱛᱮ, ᱴᱷᱤᱠ ᱜᱮᱭᱟ? ᱛᱚ ᱪᱚᱞᱚ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭ ᱟᱯᱮᱭᱟ ᱡᱮ ᱢᱤᱫᱴᱮᱡ ᱠᱚᱲᱟ ᱜᱤᱫᱽᱨᱟᱹ, ᱢᱤᱫᱴᱮᱡ ᱡᱩᱣᱟᱹᱱ ᱠᱚᱲᱟ, ᱡᱩᱣᱟᱹᱱ ᱠᱚᱲᱟ ᱵᱚᱱ ᱢᱮᱱ ᱫᱟᱲᱮᱭᱟᱜᱼᱟ, ᱡᱩᱣᱟᱹᱱ ᱠᱚᱲᱟ ᱠᱟᱱᱟ, ᱛᱚᱵᱮ ᱛᱚ ᱵᱟᱨᱭᱟ ᱠᱩᱲᱤ ᱥᱚᱸᱜᱮ ᱜᱟᱛᱮ ᱛᱟᱦᱮᱸ ᱠᱟᱱᱟ᱾ ᱛᱚ ᱩᱱᱤ ᱡᱩᱣᱟᱹᱱ ᱠᱚᱲᱟ ᱡᱮ ᱦᱚᱴᱚᱜ ᱞᱤᱸᱵᱟᱹᱲ ᱠᱟᱛᱮ ᱵᱟᱨᱭᱟ ᱠᱩᱲᱤ ᱢᱤᱞᱮ ᱛᱮᱠᱤᱱ ᱞᱤᱸᱵᱟᱹᱲ ᱜᱚᱡ ᱠᱮᱫᱮᱭᱟ᱾ ᱦᱮᱸ ᱜᱟᱛᱮ ᱠᱚ, ᱮᱠᱵᱟᱨᱮ ᱥᱟᱹᱨᱤ ᱠᱟᱛᱷᱟ ᱠᱟᱱᱟ ᱱᱤᱭᱟᱹ ᱫᱚ᱾ ᱟᱨ ᱟᱸᱡᱚᱢ ᱛᱟᱵᱚᱱ ᱯᱮ, ᱡᱟᱦᱟᱸ ᱞᱮᱠᱟ ᱯᱮᱯᱟᱨ ᱠᱟᱴᱤᱝ ᱨᱮ ᱚᱞ ᱢᱮᱱᱟᱜᱼᱟ, ᱡᱟᱦᱟᱸ ᱞᱮᱠᱟ ᱯᱮᱯᱟᱨ ᱨᱮᱠᱚ ᱞᱟᱹᱭ ᱦᱚᱪᱚ ᱠᱚᱣᱟ, ᱤᱧ ᱫᱚ ᱱᱚᱝᱠᱟ ᱜᱤᱧ ᱞᱟᱹᱭ ᱟᱵᱚᱱ ᱠᱟᱱᱟ᱾ ᱱᱟᱦᱟᱜ ᱱᱚᱣᱟ ᱡᱟᱦᱟᱸ ᱜᱷᱚᱴᱚᱱᱟᱧ ᱞᱟᱹᱭ ᱟᱵᱚᱱ ᱠᱟᱱᱟ, ᱱᱚᱣᱟ ᱜᱷᱚᱴᱚᱱᱟ ᱫᱚ ᱠᱟᱱᱟ ᱡᱷᱟᱲᱠᱷᱚᱸᱰ ᱯᱚᱱᱚᱛ ᱨᱮᱱᱟᱜ ᱫᱩᱢᱠᱟᱹ ᱡᱤᱞᱟᱹ ᱨᱮᱱᱟᱜ ᱡᱟᱢᱟ ᱯᱨᱚᱠᱷᱚᱸᱰ ᱨᱮᱱᱟᱜ ᱨᱟᱣᱰᱤ ᱟᱹᱛᱩ ᱨᱮᱱᱟᱜ ᱠᱟᱱᱟ᱾ ᱦᱮᱸ ᱜᱟᱛᱮ ᱠᱚ, ᱟᱨ ᱡᱟᱦᱟᱸᱭ ᱠᱚᱲᱟ ᱜᱤᱫᱽᱨᱟᱹ ᱱᱟᱦᱟᱜ ᱜᱚᱡ ᱦᱚᱪᱚ ᱠᱟᱱᱟ, ᱵᱚᱸᱜᱟ ᱛᱟᱞᱟᱣ ᱠᱟᱱᱟᱭ, ᱱᱟᱦᱟᱜ ᱩᱱᱤ ᱠᱚᱲᱟ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱟᱜᱚᱥᱴᱤᱱ ᱴᱩᱰᱩ᱾ ᱦᱮᱸ ᱜᱟᱛᱮ ᱠᱚ, ᱟᱜᱚᱥᱴᱤᱱ ᱴᱩᱰᱩ᱾ ᱟᱨ ᱡᱟᱦᱟᱸᱭ ᱵᱟᱨᱭᱟ ᱠᱩᱲᱤ ᱠᱤᱱ ᱛᱟᱦᱮᱸ ᱠᱟᱱᱟ, ᱱᱩᱠᱤᱱ ᱠᱩᱲᱤᱭᱟᱜ ᱧᱩᱛᱩᱢ ᱫᱚ ᱠᱟᱱᱟ ᱱᱟᱦᱟᱜ ᱥᱤᱵᱟᱱᱤ ᱠᱤᱥᱠᱩ ᱟᱨ ᱚᱱᱤᱛᱟ ᱥᱚᱨᱮᱱ᱾ ᱦᱮᱸ ᱜᱟᱛᱮ ᱠᱚ, ᱱᱩᱠᱤᱱ ᱡᱟᱦᱟᱸ ᱵᱟᱨᱭᱟ ᱠᱩᱲᱤᱭᱟᱜ ᱠᱟᱛᱷᱟᱧ ᱞᱟᱹᱭᱫᱟ ᱱᱟᱦᱟᱜ, ᱡᱟᱦᱟᱸᱭ ᱠᱤᱱ ᱜᱚᱡ ᱠᱮᱫᱮᱭᱟ, ᱮᱠᱵᱟᱨᱮ ᱥᱟᱹᱨᱤ ᱠᱟᱛᱷᱟ ᱠᱟᱱᱟ᱾ ᱜᱷᱚᱴᱚᱱᱟ ᱫᱚ ᱱᱚᱝᱠᱟᱭᱱᱟ ᱜᱟᱛᱮ ᱠᱚ, ᱩᱱᱤ ᱡᱟᱦᱟᱸᱭ ᱟᱜᱚᱥᱴᱤᱱ ᱴᱩᱰᱩ ᱠᱚᱲᱟ ᱜᱤᱫᱽᱨᱟᱹ ᱵᱚᱱ ᱧᱩᱢᱮ ᱠᱟᱱᱟ, ᱱᱩᱭ ᱫᱚ ᱱᱟᱦᱟᱜ ᱢᱤᱫᱴᱮᱡ ᱫᱩᱢᱠᱟᱹ ᱡᱤᱞᱟᱹ ᱨᱮ ᱠᱚᱞᱮᱡᱽ ᱨᱮ ᱯᱟᱲᱦᱟᱜ ᱠᱟᱱ ᱛᱟᱦᱮᱱᱟ, ᱴᱷᱤᱠ ᱜᱮᱭᱟ᱾ ᱮᱵᱟᱨ ᱯᱟᱲᱦᱟᱣ ᱯᱟᱲᱦᱟᱣ ᱛᱮ ᱱᱚᱝᱠᱟ ᱜᱮ ᱢᱤᱫᱴᱮᱡ ᱠᱩᱲᱤ ᱥᱟᱛᱮ ᱜᱟᱛᱮᱭ ᱛᱟᱦᱮᱸᱭᱮᱱᱟ᱾ ᱜᱟᱛᱮᱭ ᱛᱟᱦᱮᱸᱭᱮᱱᱟ ᱱᱟᱦᱟᱜ, ᱩᱱᱤ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱚᱱᱤᱛᱟ ᱥᱚᱨᱮᱱ᱾ ᱮᱵᱟᱨ ᱩᱱᱤ ᱚᱱᱤᱛᱟ ᱥᱚᱨᱮᱱ ᱥᱚᱸᱜᱮ ᱜᱟᱛᱮ ᱜᱟᱛᱮ ᱛᱮ, ᱜᱟᱛᱮ ᱜᱟᱛᱮ ᱛᱮ ᱵᱮᱥ ᱵᱷᱟᱞᱤ ᱫᱤᱱ ᱜᱮ ᱦᱩᱭᱱᱟ᱾ ᱮᱵᱟᱨ ᱚᱱᱟ ᱛᱟᱭᱚᱢ ᱱᱟᱦᱟᱜ ᱩᱱᱤ ᱠᱚᱲᱟᱭ ᱪᱤᱠᱟᱭᱱᱟ ᱵᱟᱭ ᱪᱤᱠᱟᱭᱱᱟ, ᱟᱵᱚ ᱫᱚ ᱵᱟᱝᱵᱚᱱ ᱞᱟᱹᱭ ᱫᱟᱲᱮᱭᱟᱜᱼᱟ᱾ ᱛᱟᱨᱯᱚᱨᱮ ᱱᱟᱦᱟᱜ ᱛᱟᱭᱚᱢ ᱛᱮ ᱱᱟᱦᱟᱜ 2 ᱱᱟᱢᱵᱟᱨ ᱜᱟᱨᱞᱯᱷᱨᱮᱱᱰ ᱡᱮᱴᱟ ᱵᱚᱱ ᱢᱮᱱ ᱫᱟᱲᱮᱭᱟᱠᱚ ᱠᱟᱱᱟ, 2 ᱱᱟᱢᱵᱟᱨ ᱜᱟᱨᱞᱯᱷᱨᱮᱱᱰ ᱫᱚ ᱦᱩᱭᱩᱜ ᱠᱟᱱᱟ ᱥᱤᱵᱟᱱᱤ ᱠᱤᱥᱠᱩ᱾ ᱛᱚ ᱭᱟᱨ ᱜᱟᱛᱮ ᱠᱚ, ᱱᱚᱝᱠᱟ ᱜᱮ ᱵᱮᱥ ᱵᱷᱟᱞᱤ ᱫᱤᱱ ᱪᱟᱞᱟᱣᱱᱟ᱾ ᱮᱵᱟᱨ ᱪᱟᱞᱟᱣᱱᱟ, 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 ᱵᱷᱟᱞᱤ ᱫᱤᱱ ᱜᱮ ᱩᱱᱤ ᱨᱚᱲ ᱟᱹᱜᱩ ᱠᱮᱫᱟᱭ ᱵᱟᱱᱟᱨ ᱠᱩᱲᱤ ᱥᱟᱶ ᱛᱮᱜᱮ᱾ ᱦᱟᱹᱱᱤ ᱦᱚᱸᱭ ᱠᱟᱛᱷᱟᱣ ᱠᱟᱣᱫᱮᱭᱟ ᱫᱚᱦᱚ ᱢᱤᱭᱟᱹᱧ, ᱟᱨ ᱱᱟᱹᱭ ᱴᱟᱜ ᱦᱚᱸᱭ ᱠᱟᱛᱷᱟᱣ ᱠᱟᱣᱫᱮᱭᱟ ᱫᱚᱦᱚ ᱢᱤᱭᱟᱹᱧ᱾ ᱛᱚᱵᱮ ᱵᱟᱱᱟᱨᱮ ᱠᱟᱛᱷᱟᱣᱟᱜ ᱠᱤᱱᱟ᱾ ᱮᱵᱟᱨ ᱠᱟᱛᱷᱟ ᱠᱟᱛᱮ ᱨᱮ ᱮᱵᱟᱨ ᱩᱱᱠᱤᱱ ᱠᱩᱲᱤ ᱡᱚᱠᱷᱚᱱ ᱠᱷᱟᱡ ᱜᱮ ᱩᱱᱤ ᱠᱚᱲᱟ ᱠᱤᱱ ᱢᱮᱛᱟᱭ ᱠᱟᱱᱟ, ᱟᱯᱱᱟ ᱟᱯᱱᱤ ᱠᱤᱱ ᱢᱮᱛᱟᱭ ᱠᱟᱱᱟ ᱡᱮ ᱵᱚᱞᱮ, ᱯᱟᱹᱦᱤᱞᱤ ᱡᱮᱴᱟ ᱜᱟᱨᱞᱯᱷᱨᱮᱱᱰ ᱠᱟᱱ ᱛᱟᱭᱟ, ᱩᱱᱤ ᱢᱮᱛᱟᱭ ᱠᱟᱱᱟ, "ᱨᱚᱲ ᱢᱟ ᱟᱭᱢᱟ ᱫᱤᱱ ᱞᱟᱝ ᱨᱚᱲ ᱠᱮᱫ, ᱟᱨ ᱛᱤᱱᱟᱹᱜ ᱫᱤᱱ ᱱᱚᱝᱠᱟ ᱞᱟᱝ ᱨᱚᱲᱟ? ᱟᱯᱮ ᱚᱲᱟᱜ ᱫᱚ ᱵᱟᱝ ᱮᱢ ᱤᱫᱤᱧᱟ?" ᱛᱚ ᱩᱱᱤ ᱠᱚᱲᱟᱭ ᱢᱮᱱᱫᱟ, "ᱤᱫᱤ ᱢᱤᱭᱟᱹᱧ, ᱦᱟᱯᱳᱭ ᱤᱱᱛᱤᱡᱟᱨ ᱢᱮ, ᱤᱫᱤ ᱢᱤᱭᱟᱹᱧ", ᱴᱷᱤᱠ ᱜᱮᱭᱟ᱾ ᱮᱵᱟᱨ ᱟᱨᱦᱚᱸ ᱢᱤᱫᱴᱮᱡ ᱡᱮᱴᱟ ᱠᱩᱲᱤ ᱢᱮᱱᱟᱭ, 2 ᱱᱚᱢᱵᱚᱨ ᱜᱟᱨᱞᱯᱷᱨᱮᱱᱰ, ᱩᱱᱤ ᱦᱚᱸᱭ ᱚᱱᱠᱟᱣᱟᱭ ᱠᱟᱱᱟ ᱡᱮ ᱵᱚᱞᱮ, "ᱟᱭᱢᱟ ᱫᱤᱱ ᱞᱟᱝ ᱨᱚᱲ ᱠᱮᱫᱟ, ᱚᱲᱟᱜ ᱫᱚ ᱵᱟᱢ ᱤᱫᱤᱧᱟ, ᱛᱤᱱᱟᱹᱜ ᱫᱤᱱ ᱱᱚᱝᱠᱟ ᱵᱟᱨᱦᱮ ᱨᱮᱢ ᱟᱥᱮᱱ ᱵᱟᱲᱟᱭᱤᱧᱟ ᱥᱮ ᱞᱟᱝ ᱨᱚᱲ ᱞᱟᱸᱫᱟᱭᱟ?" ᱠᱟᱛᱷᱟ ᱫᱚ ᱚᱱᱠᱟ ᱠᱟᱱᱟ᱾ ᱛᱚ ᱭᱟᱨ ᱜᱟᱛᱮ ᱠᱚ, ᱚᱱᱠᱟ ᱜᱮ ᱵᱮᱥ ᱠᱚᱭᱮᱠ ᱢᱟᱹᱦᱱᱟᱹ ᱱᱚᱝᱠᱟᱭ ᱟᱥᱟ ᱠᱮᱫ ᱠᱤᱱᱟ, ᱟᱥᱟ ᱠᱟᱛᱮ ᱫᱚᱦᱚ ᱠᱮᱫ ᱠᱤᱱᱟ᱾ ᱫᱚᱦᱚ ᱵᱟᱲᱟ ᱠᱟᱛᱮ ᱟᱹᱰᱤ ᱟᱭᱢᱟ ᱫᱤᱱ ᱜᱮ ᱵᱤᱛᱟᱹᱣ ᱱᱟ᱾ ᱵᱤᱛᱟᱹᱣ ᱛᱟᱭᱚᱢ ᱱᱟᱦᱟᱜ ᱡᱚᱠᱷᱚᱱ ᱠᱷᱟᱡ ᱜᱮ ᱱᱩᱠᱤᱱ ᱵᱟᱱᱟᱨ ᱠᱩᱲᱤ ᱡᱟᱦᱟᱸ ᱞᱟᱹᱭ ᱠᱮᱫ ᱛᱟᱹᱠᱤᱱᱟ ᱧᱩᱛᱩᱢ, ᱱᱩᱠᱤᱱ ᱠᱩᱲᱤ ᱡᱚᱠᱷᱚᱱ ᱠᱷᱟᱡ ᱠᱤᱱ ᱵᱩᱡᱷᱟᱹᱣ ᱠᱮᱫᱟ ᱡᱮ ᱵᱚᱞᱮ ᱱᱩᱭ ᱠᱚᱲᱟ ᱫᱚ ᱟᱞᱟᱝ ᱥᱟᱶᱛᱮ ᱪᱤᱴᱤᱝ ᱵᱟᱹᱡᱤ ᱠᱟᱹᱢᱤᱭᱮᱫ ᱠᱟᱱᱟ, ᱠᱟᱨᱚᱱ ᱪᱮᱫᱟᱜ ᱥᱮ ᱟᱢ ᱦᱚᱸᱭ ᱠᱟᱛᱷᱟᱣ ᱟᱠᱟᱫ ᱢᱮᱭᱟ ᱟᱨ ᱤᱧ ᱦᱚᱸᱭ ᱠᱟᱛᱷᱟᱣ ᱠᱟᱣᱫᱤᱧᱟ, ᱴᱷᱤᱠ ᱜᱮᱭᱟ᱾ ᱟᱫᱚ ᱡᱚᱠᱷᱚᱱ ᱠᱷᱟᱡ ᱠᱤᱱ ᱵᱩᱡᱽ ᱠᱮᱫᱟ, ᱮᱵᱟᱨ ᱵᱩᱡᱽ ᱛᱟᱭᱚᱢ ᱱᱩᱠᱤᱱ ᱠᱤᱱ ᱜᱚᱴᱟ ᱠᱮᱫᱟ ᱡᱮ ᱵᱚᱞᱮ ᱱᱩᱭ ᱫᱚ ᱢᱤᱫ ᱫᱤᱱ ᱫᱚᱞᱟᱝ ᱦᱚᱦᱚᱣᱟᱭᱟ ᱡᱟᱦᱟᱸ ᱥᱮᱫ ᱨᱮ ᱱᱤᱨᱤᱵᱤᱞᱤ ᱡᱟᱭᱜᱟ ᱨᱮ, ᱢᱤᱫᱴᱮᱡ ᱠᱚᱪᱟ ᱧᱚᱜ ᱡᱟᱭᱜᱟ ᱨᱮ, ᱜᱟᱡᱟᱲ ᱧᱚᱜ ᱡᱟᱭᱜᱟ ᱨᱮᱞᱟᱝ ᱦᱚᱦᱚᱣᱟᱭᱟ, ᱱᱚᱝᱠᱟ ᱠᱤᱱ ᱠᱟᱛᱷᱟ ᱜᱚᱴᱟ ᱠᱮᱫᱟ, ᱴᱷᱤᱠ ᱜᱮᱭᱟ᱾ ᱮᱵᱟᱨ ᱠᱟᱛᱷᱟ ᱜᱚᱴᱟ ᱴᱷᱤᱠ ᱠᱟᱛᱮ ᱱᱟᱦᱟᱜ ᱩᱱᱤ ᱠᱚᱲᱟ ᱫᱚ, ᱩᱱᱤ ᱟᱜᱚᱥᱴᱤᱱ ᱴᱩᱰᱩ ᱫᱚ ᱚᱱᱤᱛᱟ ᱥᱚᱨᱮᱱᱮ ᱯᱷᱳᱱ ᱛᱮ ᱦᱚᱦᱚᱣᱟᱭ ᱠᱟᱱᱟ᱾ ᱦᱮᱸ ᱜᱟᱛᱮ ᱠᱚ, ᱚᱱᱤᱛᱟ ᱥᱚᱨᱮᱱᱮ ᱦᱚᱦᱚᱣᱟᱭ ᱠᱟᱱᱟ᱾ ᱮᱵᱟᱨ ᱩᱱᱤ ᱯᱷᱳᱱ ᱛᱮ ᱦᱚᱦᱚ ᱠᱟᱛᱮ ᱱᱟᱦᱟᱜ ᱴᱟᱭᱤᱢ ᱢᱤᱫᱴᱮᱡ ᱠᱚ ᱫᱚᱦᱚ ᱟᱠᱟᱫ ᱛᱟᱦᱮᱱᱟ, ᱚᱱᱟ ᱴᱟᱭᱤᱢ ᱨᱮᱜᱮ ᱱᱟᱦᱟᱜ ᱩᱱᱤ ᱠᱚᱲᱟ ᱫᱚᱭ ᱥᱮᱴᱮᱨᱚᱜ ᱠᱟᱱᱟ, ᱴᱷᱤᱠ ᱜᱮᱭᱟ᱾ ᱟᱨ ᱱᱩᱠᱤᱱ ᱚᱱᱤᱛᱟ ᱥᱚᱨᱮᱱ ᱟᱨ ᱥᱤᱵᱟᱱᱤ ᱠᱤᱥᱠᱩ, ᱚᱱᱤᱛᱟ ᱥᱚᱨᱮᱱ ᱟᱨ ᱥᱤᱵᱟᱱᱤ ᱠᱤᱥᱠᱩ, ᱩᱱᱠᱤᱱ ᱢᱟᱠᱤᱱ ᱪᱟᱞᱟᱣᱮᱱ ᱜᱮᱭᱟ᱾ ᱮᱵᱟᱨ ᱩᱱᱠᱤᱱ ᱟᱹᱠᱤᱱ ᱥᱟᱶᱛᱮ ᱟᱨᱦᱚᱸ ᱢᱤᱫᱴᱮᱡ ᱠᱚᱲᱟ ᱜᱤᱫᱽᱨᱟᱹ ᱱᱟᱦᱟᱜ ᱠᱤᱱ ᱤᱫᱤ ᱛᱟᱨᱟᱭᱮᱫᱮ ᱠᱤᱱᱟ, ᱴᱷᱤᱠ ᱜᱮᱭᱟ᱾ ᱟᱨᱦᱚᱸ ᱢᱤᱫᱴᱮᱡ ᱠᱚᱲᱟ ᱱᱟᱦᱟᱜ ᱠᱤᱱ ᱤᱫᱤ ᱛᱟᱨᱟᱭᱮᱫᱮ᱾ ᱩᱱᱤ ᱠᱚᱲᱟ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱡᱤᱛᱞᱟᱞ ᱴᱩᱰᱩ᱾ ᱦᱮᱸ ᱜᱟᱛᱮ ᱠᱚ, ᱩᱱᱤ ᱠᱚᱲᱟ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱡᱤᱛᱞᱟᱞ ᱴᱩᱰᱩ᱾ ᱛᱚ ᱭᱟᱨ ᱜᱟᱛᱮ ᱠᱚ, ᱡᱟᱦᱟᱸ ᱞᱮᱠᱟ ᱵᱟᱲᱟᱭ ᱧᱟᱢ ᱠᱟᱱᱟ ᱡᱮ ᱵᱚᱞᱮ ᱩᱱᱤ ᱡᱟᱦᱟᱸᱭ ᱠᱚᱲᱟ ᱜᱤᱫᱽᱨᱟᱹ ᱠᱤᱱ ᱤᱫᱤ ᱠᱮᱫᱮᱭᱟ, ᱱᱩᱭ ᱠᱚᱲᱟ ᱜᱤᱫᱽᱨᱟᱹ ᱤᱫᱤ ᱠᱟᱛᱮ ᱜᱮ ᱱᱩᱠᱤᱱ ᱫᱚ ᱟᱹᱰᱤ ᱢᱟᱨᱟᱝ ᱜᱟᱹᱞᱛᱤ ᱠᱤᱱ ᱠᱟᱹᱢᱤ ᱠᱟᱜᱼᱟ᱾ ᱛᱚ ᱪᱮᱫᱟᱜ ᱠᱤᱱ ᱠᱟᱹᱢᱤ ᱠᱟᱜᱼᱟ, ᱤᱧ ᱞᱟᱹᱭ ᱯᱮ ᱠᱟᱱᱟ ᱱᱟᱦᱟᱜ᱾ ᱛᱚ ᱭᱟᱨ ᱜᱟᱛᱮ ᱠᱚ, ᱡᱮᱭᱥᱮ ᱠᱤ ᱵᱟᱲᱟᱭᱚᱜ ᱠᱟᱱᱟ ᱡᱮ ᱵᱚᱞᱮ ᱩᱱᱤ ᱡᱟᱦᱟᱸᱭ ᱠᱚᱲᱟ ᱠᱤᱱ ᱯᱷᱳᱱᱟᱭ ᱠᱟᱱᱟ ᱱᱟᱦᱟᱜ, ᱩᱱᱤ ᱠᱚᱲᱟ ᱨᱮᱱ ᱟᱡ ᱜᱚᱜᱚ ᱡᱟᱦᱟᱸᱭ ᱠᱟᱱᱟᱭ, ᱟᱡ ᱜᱚᱜᱚ ᱦᱚᱸ ᱱᱟᱦᱟᱜ ᱥᱠᱩᱞ ᱨᱮᱱ ᱢᱮᱰᱟᱢ ᱠᱟᱱᱟᱭ ᱥᱮ ᱢᱟᱥᱴᱟᱨ ᱵᱚᱱ ᱢᱮᱱ ᱫᱟᱲᱮᱭᱟᱠᱚᱣᱟ, ᱱᱚᱝᱠᱟᱱᱤᱡ ᱢᱤᱫᱴᱮᱡ ᱥᱚᱨᱠᱟᱨᱤ ᱠᱚᱨᱢᱚᱪᱟᱨᱤ ᱠᱟᱱᱟᱭ, ᱱᱤᱛᱚᱝ ᱢᱮᱱᱟᱭᱟ, ᱱᱤᱭᱟᱹ ᱚᱠᱛᱚ ᱫᱚ ᱢᱮᱱᱟᱭᱟ, ᱴᱷᱤᱠ ᱜᱮᱭᱟ᱾ ᱛᱚ ᱭᱟᱨ ᱜᱟᱛᱮ ᱠᱚ, ᱩᱱᱤ ᱠᱚᱲᱟ ᱵᱟᱭ ᱦᱩᱫᱤᱥ ᱡᱚᱝᱟᱜ ᱠᱟᱱᱟ ᱡᱮ ᱟᱡ ᱥᱚᱸᱜᱮ ᱪᱮᱫ ᱜᱷᱚᱴᱚᱱᱟ ᱜᱷᱚᱴᱟᱜᱼᱟ ᱱᱟᱦᱟᱜ, ᱚᱱᱟ ᱫᱚ ᱵᱟᱭ ᱦᱩᱫᱤᱥ ᱡᱚᱝᱟᱜ ᱠᱟᱱᱟ᱾ ᱡᱚᱠᱷᱚᱱ ᱠᱷᱟᱡ ᱩᱱᱤ ᱰᱮᱴ ᱠᱟᱛᱮ ᱠᱤᱱ ᱦᱚᱦᱚ ᱟᱫᱮᱭᱟ ᱱᱚᱝᱠᱟ ᱵᱩᱨᱩ ᱥᱚᱰᱚᱜ ᱨᱮ, ᱱᱚᱝᱠᱟ ᱜᱟᱡᱟᱲ ᱧᱚᱜ ᱡᱟᱭᱜᱟ ᱨᱮ, ᱚᱱᱟ ᱡᱟᱭᱜᱟ ᱨᱮ ᱪᱟᱞᱟᱣ ᱠᱟᱛᱮ ᱩᱱᱤ ᱡᱟᱦᱟᱸᱭ ᱚᱱᱤᱛᱟ ᱥᱚᱨᱮᱱᱮ ᱩᱰᱩᱠ ᱱᱟ, ᱩᱰᱩᱠ ᱠᱟᱛᱮ ᱫᱩᱲᱩᱵ ᱱᱟᱠᱤᱱ, ᱫᱩᱲᱩᱵ ᱠᱟᱛᱮ ᱠᱩᱞᱤᱭᱮᱫᱮ ᱠᱟᱱᱟ ᱠᱤᱱ, ᱜᱚᱞᱯᱚᱜ ᱠᱟᱱᱟ ᱠᱤᱱ, ᱠᱩᱞᱤᱭᱮᱫᱮ ᱠᱟᱱᱟᱭ ᱱᱚᱣᱟ ᱜᱮ ᱡᱮ ᱵᱚᱞᱮ, "ᱟᱢ ᱫᱚ ᱚᱲᱟᱜ ᱫᱚ ᱵᱟᱢ ᱤᱫᱤᱧᱟ, ᱛᱤᱥᱮᱢ ᱤᱫᱤᱧᱟ? ᱱᱩᱱᱟᱹᱜ ᱫᱤᱱ ᱞᱟᱝ ᱜᱟᱞᱢᱟᱨᱟᱣ ᱠᱮᱫᱟ, ᱟᱢ ᱫᱚ ᱛᱮᱦᱮᱧ ᱫᱷᱟᱹᱨᱤᱡ ᱛᱮᱦᱚᱸ ᱠᱳᱱᱳ ᱡᱚᱵᱟᱵ ᱵᱟᱢ ᱤᱢᱟᱹᱧ ᱠᱟᱱᱟ᱾" ᱤᱱᱟᱹ ᱨᱚᱲ ᱢᱩᱪᱟᱹᱫ ᱢᱩᱪᱟᱹᱫ ᱥᱟᱶ ᱛᱮᱜᱮ ᱟᱨᱚ ᱥᱤᱵᱟᱱᱤ ᱠᱤᱥᱠᱩᱭ ᱛᱩᱫᱩᱜ ᱠᱟᱱᱟ, ᱴᱷᱤᱠ ᱜᱮᱭᱟ᱾ ᱟᱨ ᱡᱚᱠᱷᱚᱱ ᱠᱷᱟᱡ ᱜᱮ ᱥᱤᱵᱟᱱᱤ ᱠᱤᱥᱠᱩᱭ ᱛᱩᱫ ᱱᱟ, ᱚᱸᱰᱮ ᱫᱤᱢᱟᱜᱽ ᱡᱟᱦᱟᱸ ᱠᱟᱱᱟ, ᱫᱤᱢᱟᱜᱽ ᱠᱷᱟᱨᱟᱯ ᱮᱱ ᱛᱟᱭᱟ᱾ ᱠᱟᱨᱚᱱ ᱪᱮᱫᱟᱜ? ᱩᱱᱤ ᱦᱩᱛᱟᱹᱥ ᱱᱟᱭ᱾ ᱪᱤᱠᱟᱛᱮ ᱦᱩᱛᱟᱹᱥ ᱱᱟ? ᱩᱱᱤ ᱵᱩᱡᱷᱟᱹᱣ ᱵᱟᱭ ᱧᱟᱢ ᱠᱟᱜᱼᱟ, ᱴᱮᱨ ᱵᱟᱭ ᱧᱟᱢ ᱠᱟᱜᱼᱟ ᱡᱮ ᱵᱟᱱᱟᱨ ᱜᱟᱨᱞᱯᱷᱨᱮᱱᱰ ᱢᱤᱫ ᱥᱟᱶᱛᱮ ᱪᱤᱠᱟᱛᱮ, ᱴᱷᱤᱠ ᱜᱮᱭᱟ᱾ ᱚᱱᱟᱭ ᱦᱩᱫᱤᱥ ᱱᱟ᱾ ᱮᱵᱟᱨ ᱦᱩᱫᱤᱥ ᱛᱟᱭᱚᱢ ᱱᱟᱦᱟᱜ ᱮᱱᱛᱮ ᱨᱮᱦᱚᱸ ᱠᱳᱱᱳ ᱡᱚᱵᱟᱵ ᱵᱟᱝ ᱮ ᱮᱢ ᱫᱟᱲᱮᱭᱟᱜ ᱠᱟᱱᱟ᱾ ᱱᱟᱦᱟᱜ ᱛᱟᱭᱱᱚᱢ ᱛᱮ ᱟᱨᱦᱚᱸ ᱡᱟᱦᱟᱸᱭ ᱥᱤᱵᱟᱱᱤ ᱠᱤᱥᱠᱩ ᱢᱮᱱᱟᱭᱟ, ᱥᱤᱵᱟᱱᱤ ᱠᱤᱥᱠᱩ ᱱᱟᱦᱟᱜ ᱠᱩᱠᱞᱤᱭᱮᱫᱮ ᱠᱟᱱᱟ ᱡᱮ ᱵᱚᱞᱮ, "ᱟᱢ ᱫᱚ ᱱᱩᱱᱟᱹᱜ ᱫᱤᱱ ᱤᱧ ᱥᱚᱸᱜᱮ ᱛᱮᱢ ᱨᱚᱲ ᱠᱮᱫᱟ, ᱥᱮ ᱞᱟᱝ ᱱᱚᱝᱠᱟ ᱞᱟᱝ ᱜᱟᱛᱮ ᱞᱟᱝ ᱛᱟᱦᱮᱸ ᱠᱟᱱᱟ, ᱛᱤᱥᱮᱢ ᱤᱫᱤᱧᱟ?" ᱱᱟᱦᱟᱜ ᱵᱟᱱᱟᱨ ᱛᱚᱨᱯᱷᱟ ᱥᱮᱫ ᱠᱷᱚᱱ, ᱵᱟᱱᱟᱨ ᱥᱮᱫ ᱠᱷᱚᱱ ᱩᱱᱤ ᱫᱚ ᱱᱟᱦᱟᱜ ᱠᱤᱱ ᱢᱮᱛᱟᱣᱟᱭ ᱠᱟᱱᱟ ᱟᱨ ᱠᱤᱱ ᱠᱩᱞᱤᱭᱮᱫᱮ ᱠᱟᱱᱟ᱾ ᱡᱚᱠᱷᱚᱱ ᱠᱷᱟᱡ ᱜᱮ ᱩᱱᱤ ᱠᱚᱲᱟ ᱠᱳᱱᱳ ᱡᱚᱵᱟᱵ ᱵᱟᱭ ᱮᱢ ᱫᱟᱲᱮᱭᱟᱫᱟ, ᱡᱚᱵᱟᱵ ᱵᱟᱝ ᱮᱢ ᱫᱟᱲᱮᱭᱟᱫᱟ ᱠᱟᱨᱚᱱᱟᱜ ᱛᱮ ᱩᱱᱤ ᱫᱚ ᱵᱟᱱᱟᱨ ᱠᱩᱲᱤ ᱢᱤᱞᱮᱛᱮ ᱩᱱᱤ ᱟᱜᱚᱥᱴᱤᱱ ᱴᱩᱰᱩ ᱡᱟᱦᱟᱸᱭ ᱟᱵᱚ ᱥᱟᱱᱛᱟᱲ ᱠᱚᱲᱟ, ᱞᱮᱠᱷᱟ ᱯᱚᱲᱦᱟ ᱠᱚᱲᱟ ᱠᱟᱱᱟᱭ, ᱥᱤᱠᱠᱷᱤᱛᱚ ᱠᱚᱲᱟ ᱠᱟᱱᱟᱭ, ᱩᱱᱤ ᱱᱟᱦᱟᱜ ᱮ ᱜᱚᱡ ᱦᱚᱪᱚᱜ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ, ᱡᱟᱦᱟᱸ ᱞᱮᱠᱟ ᱯᱮᱯᱟᱨ ᱠᱟᱴᱤᱝ ᱨᱮ ᱚᱞ ᱢᱮᱱᱟᱜᱼᱟ, ᱤᱧ ᱫᱚ ᱚᱱᱠᱟ ᱜᱤᱧ ᱞᱟᱹᱭ ᱟᱵᱚᱱ ᱠᱟᱱᱟ, ᱴᱷᱤᱠ ᱜᱮᱭᱟ᱾ ᱱᱚᱣᱟ ᱫᱚ ᱠᱳᱱᱳ ᱜᱚᱞᱯᱚ ᱫᱚ ᱵᱟᱝ ᱠᱟᱱᱟ, ᱱᱚᱣᱟ ᱫᱚ ᱨᱤᱭᱮᱞ ᱜᱷᱚᱴᱚᱱᱟ ᱜᱷᱚᱴᱟᱣ ᱠᱟᱱᱟ᱾ ᱛᱚ ᱚᱱᱟᱛᱮ ᱤᱧ ᱵᱟᱲᱟᱭ ᱦᱚᱪᱚ ᱠᱟᱵᱚᱱ ᱠᱟᱱᱟ, ᱡᱟᱛᱮ ᱯᱚᱨᱚᱵᱚᱨᱛᱤ ᱠᱟᱞ ᱨᱮ ᱟᱵᱚ ᱥᱟᱵᱫᱷᱟᱱᱚᱜ ᱟᱵᱚᱱ ᱥᱮ ᱱᱚᱣᱟ ᱧᱮᱞ ᱠᱟᱛᱮ ᱟᱵᱚ ᱵᱚᱱ ᱵᱩᱡᱷᱟᱹᱣ ᱫᱟᱲᱮᱭᱟᱜ ᱢᱟ, ᱚᱱᱟ ᱠᱟᱨᱚᱱᱟᱜ ᱛᱮ, ᱴᱷᱤᱠ ᱜᱮᱭᱟ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ, ᱩᱱᱤ ᱡᱟᱦᱟᱸ ᱥᱟᱶᱛᱮ ᱠᱚᱲᱟ ᱜᱤᱫᱽᱨᱟᱹ ᱠᱤᱱ ᱤᱫᱤ ᱞᱮᱫᱮᱭᱟ, ᱡᱤᱛᱞᱟᱞ ᱴᱩᱰᱩ, ᱴᱷᱤᱠ ᱜᱮᱭᱟ, ᱩᱱᱤ ᱠᱚᱲᱟ ᱜᱤᱫᱽᱨᱟᱹ ᱫᱚ ᱱᱟᱦᱟᱜ ᱡᱚᱛᱚ ᱩᱱᱠᱤᱱ ᱫᱚᱭ ᱧᱮᱞᱮᱫ ᱠᱤᱱᱟ, ᱴᱷᱤᱠ ᱜᱮᱭᱟ᱾ ᱮᱵᱟᱨ ᱪᱮᱫ ᱪᱤᱠᱟᱹᱭᱮᱱᱟ? ᱩᱱᱤ ᱡᱟᱦᱟᱸ ᱠᱚᱲᱟ ᱠᱟᱱᱟᱭ ᱟᱜᱚᱥᱴᱤᱱ ᱴᱩᱰᱩ, ᱩᱱᱤ ᱱᱟᱦᱟᱜ ᱦᱚᱴᱚᱜ ᱨᱮ ᱞᱤᱸᱵᱟᱹᱲ ᱠᱟᱛᱮ, ᱵᱩᱡᱷᱟᱹᱣ ᱫᱟᱲᱮᱭᱟᱜ ᱠᱟᱱᱟ ᱯᱮ, ᱩᱱᱠᱤᱱ ᱵᱟᱨᱭᱟ ᱠᱩᱲᱤ ᱢᱤᱞᱟᱹᱛᱮ ᱦᱚᱴᱚᱜ ᱨᱮ ᱞᱤᱸᱵᱟᱹᱲ ᱠᱟᱛᱮ ᱩᱱᱤ ᱱᱟᱦᱟᱜ ᱠᱤᱱ ᱜᱚᱡᱮ ᱠᱟᱱᱟ᱾ ᱜᱚᱡᱮ ᱠᱟᱱᱟ ᱫᱚ ᱵᱟᱝ, ᱜᱚᱡ ᱠᱮᱫᱮᱭᱟ ᱠᱤᱱ, ᱴᱷᱤᱠ ᱜᱮᱭᱟ᱾ ᱛᱚ ᱱᱚᱜᱼᱚ ᱱᱚᱝᱠᱟᱱᱟ ᱠᱚ ᱠᱩᱲᱤ ᱜᱤᱫᱽᱨᱟᱹ, ᱟᱨ ᱱᱚᱜᱼᱚ ᱱᱚᱝᱠᱟᱱᱟ ᱵᱚᱱ ᱠᱚᱲᱟ ᱜᱤᱫᱽᱨᱟᱹ᱾ ᱟᱵᱚ ᱵᱟᱵᱚᱱ ᱵᱩᱡᱷᱟᱹᱣᱟ ᱡᱮ ᱵᱚᱞᱮ ᱢᱤᱫᱴᱮᱡ, ᱵᱟᱨᱭᱟ, ᱯᱮᱭᱟ ᱜᱟᱨᱞᱯᱷᱨᱮᱱᱰ ᱟᱭᱢᱟ ᱟᱭᱢᱟ ᱦᱚᱲ ᱨᱮᱱ ᱫᱚᱠᱚ ᱛᱟᱦᱮᱱ ᱜᱮᱭᱟ᱾ ᱛᱚᱵᱮ ᱱᱚᱝᱠᱟ ᱫᱚ ᱪᱮᱫᱟᱜ? ᱱᱚᱝᱠᱟ ᱫᱚ ᱪᱮᱫᱟᱜ? ᱡᱟᱦᱟᱸᱭᱴᱟᱜ ᱱᱤᱭᱟᱹ ᱛᱮᱜᱮ, ᱢᱤᱫᱴᱮᱡ ᱱᱤᱭᱟᱹ ᱛᱮᱜᱮ ᱠᱩᱥᱤ ᱛᱟᱦᱮᱱ ᱛᱟᱵᱚᱱ ᱯᱮ᱾ ᱠᱟᱨᱚᱱ ᱪᱮᱫᱟᱜ ᱵᱟᱨᱭᱟ, ᱯᱮᱭᱟ, ᱯᱩᱱᱭᱟ ᱱᱚᱝᱠᱟ ᱡᱩᱫᱤ ᱜᱟᱨᱞᱯᱷᱨᱮᱱᱰ ᱯᱮ ᱫᱚᱦᱚ ᱠᱚᱣᱟ ᱥᱮᱵᱚᱱ ᱫᱚᱦᱚ ᱠᱚᱣᱟ, ᱛᱟᱦᱚᱞᱮ ᱫᱚ ᱱᱚᱝᱠᱟ ᱜᱮ ᱢᱩᱥᱠᱤᱞ ᱦᱩᱭᱩᱜᱚᱜᱼᱟ, ᱦᱩᱭ ᱫᱟᱲᱮᱭᱟᱜᱼᱟ, ᱴᱷᱤᱠ ᱜᱮᱭᱟ᱾ ᱛᱚ ᱚᱱᱟᱛᱮ ᱤᱧ ᱞᱟᱹᱭ ᱟᱯᱮ ᱠᱟᱱᱟ ᱟᱜᱟᱢ ᱠᱷᱚᱡ ᱥᱮ ᱵᱟᱲᱟᱭ ᱦᱚᱪᱚᱭᱮᱫ ᱯᱮᱭᱟᱹᱧ ᱡᱮ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱠᱟᱨᱚᱱ ᱪᱮᱫᱟᱜ ᱱᱩᱭ ᱠᱚᱲᱟ ᱜᱤᱫᱽᱨᱟᱹ ᱡᱟᱦᱟᱸ ᱠᱟᱱᱟᱭ ᱟᱵᱚᱨᱮᱱ, ᱟᱵᱚ ᱠᱚ ᱛᱟᱞᱟᱨᱮ ᱱᱤᱛᱚᱝ ᱫᱚ ᱵᱟᱹᱱᱩᱭᱟ ᱱᱮ ᱟᱜᱚᱥᱴᱤᱱ ᱴᱩᱰᱩ, ᱴᱷᱤᱠ ᱜᱮᱭᱟ᱾ ᱛᱚ ᱱᱚᱜᱼᱚ ᱱᱚᱝᱠᱟᱛᱮ ᱱᱩᱭᱟᱜ ᱡᱤᱵᱚᱱ ᱪᱟᱞᱟᱣ ᱮᱱᱟ᱾ ᱵᱟᱨᱭᱟ ᱠᱩᱲᱤ ᱩᱱᱤᱭᱟᱜ ᱡᱤᱵᱚᱱ ᱠᱤᱱ ᱦᱟᱛ ᱠᱮᱫᱟ, ᱵᱟᱱᱟᱨ ᱜᱮ ᱱᱟᱦᱟᱜ ᱜᱟᱨᱞᱯᱷᱨᱮᱱᱰ ᱠᱟᱱ ᱛᱟᱭᱟ ᱠᱤᱱ, ᱴᱷᱤᱠ ᱜᱮᱭᱟ᱾ ᱛᱚ ᱭᱟᱨ ᱜᱟᱛᱮ ᱠᱚ, ᱱᱤᱛᱚᱝ ᱵᱚᱨᱛᱚᱢᱟᱱ ᱯᱚᱨᱤᱥᱛᱷᱤᱛᱤ ᱫᱚ ᱪᱟᱞᱟᱜ ᱠᱟᱱᱟ, ᱚᱸᱰᱮ ᱩᱱᱠᱤᱱ ᱡᱟᱦᱟᱸᱭ ᱠᱩᱲᱤ ᱠᱤᱱ ᱜᱚᱡ ᱞᱮᱫᱮᱭᱟ, ᱱᱩᱠᱤᱱ ᱠᱩᱲᱤ ᱫᱚ ᱱᱟᱦᱟᱜ ᱱᱤᱛᱚᱝ ᱫᱚ ᱦᱮᱯᱟᱡᱚᱛ ᱨᱮ ᱢᱮᱱᱟᱜ ᱠᱤᱱᱟ, ᱯᱩᱞᱤᱥᱟᱜ ᱦᱮᱯᱟᱡᱚᱛ ᱨᱮ ᱢᱮᱱᱟᱜ ᱠᱤᱱᱟ, ᱥᱟᱵ ᱠᱟᱜ ᱠᱤᱱᱟ ᱠᱚ ᱱᱟᱦᱟᱜ ᱩᱱᱤ ᱥᱟᱶᱛᱮ ᱡᱟᱦᱟᱸᱭ ᱠᱚᱲᱟ ᱜᱤᱫᱽᱨᱟᱹᱭ ᱛᱟᱦᱮᱸ ᱠᱟᱱᱟ, ᱱᱩᱭ ᱜᱮ ᱱᱟᱦᱟᱜ ᱡᱚᱛᱚᱭ ᱞᱟᱹᱭ ᱛᱩᱫ ᱮ ᱠᱟᱱᱟ, ᱴᱷᱤᱠ ᱜᱮᱭᱟ᱾ ᱛᱚ ᱱᱩᱭ ᱠᱚᱲᱟ ᱜᱤᱫᱽᱨᱟᱹ ᱡᱚᱛᱚᱭ ᱞᱟᱹᱭ ᱛᱩᱫ ᱮ ᱠᱟᱱᱟ ᱡᱮ ᱱᱚᱝᱠᱟ ᱱᱚᱝᱠᱟ ᱜᱷᱚᱴᱚᱱᱟ ᱜᱷᱚᱴᱟᱣ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱟᱹᱰᱤ ᱫᱩᱠ ᱥᱟᱞᱟᱜ ᱤᱧ ᱞᱟᱹᱭ ᱵᱟᱲᱟᱭ ᱦᱚᱪᱚᱭᱮᱫ ᱯᱮᱭᱟ ᱡᱮ ᱱᱚᱣᱟ ᱜᱮ, ᱡᱮ ᱟᱵᱚ ᱠᱚ ᱛᱟᱞᱟᱨᱮ, ᱱᱤᱛᱚᱝ ᱟᱵᱚ ᱠᱚ ᱛᱟᱞᱟᱨᱮ ᱩᱱᱤ ᱡᱟᱦᱟᱸᱭ ᱟᱜᱚᱥᱴᱤᱱ ᱴᱩᱰᱩ, ᱵᱟᱹᱵᱩ ᱠᱚᱲᱟ ᱥᱮ ᱫᱟᱫᱟ ᱦᱚᱸᱵᱚᱱ ᱢᱮᱱ ᱫᱟᱲᱮᱭᱟᱭᱟ, ᱱᱩᱭ ᱟᱵᱚ ᱠᱚ ᱛᱟᱞᱟᱨᱮ ᱱᱤᱛᱚᱝ ᱵᱟᱹᱱᱩᱭᱟ᱾ ᱛᱚ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱱᱤᱭᱟᱹ ᱜᱮ, ᱡᱮ ᱵᱚᱞᱮ ᱢᱟ ᱱᱚᱜᱼᱚᱭ ᱱᱩᱭ ᱥᱚᱸᱜᱮ ᱜᱷᱚᱴᱚᱱᱟ ᱜᱷᱚᱴᱟᱜ ᱠᱟᱱᱟ, ᱱᱚᱝᱠᱟ ᱟᱵᱚ ᱠᱚᱲᱟ ᱜᱤᱫᱽᱨᱟᱹ ᱥᱚᱸᱜᱮ ᱜᱷᱚᱴᱚᱱᱟ ᱜᱷᱚᱴᱟᱜ ᱠᱟᱱᱟ, ᱠᱚᱲᱟ ᱜᱤᱫᱽᱨᱟᱹ ᱠᱚ ᱥᱟᱵᱫᱷᱟᱱᱚᱜ ᱛᱟᱵᱚᱱ ᱯᱮ, ᱥᱩᱫᱷᱨᱟᱹᱜ ᱛᱟᱵᱚᱱ ᱯᱮ, ᱟᱨ ᱥᱮ ᱵᱟᱝ ᱢᱚᱡᱽ ᱛᱮ ᱵᱷᱟᱞᱤ ᱰᱟᱦᱟᱨ ᱧᱮᱞ ᱴᱷᱤᱠ ᱛᱟᱵᱚᱱ ᱯᱮ, ᱵᱷᱟᱞᱤ ᱰᱟᱦᱟᱨ ᱧᱮᱞ ᱴᱷᱤᱠ ᱠᱟᱛᱮ ᱟᱨ ᱛᱟᱲᱟᱢ ᱛᱟᱵᱚᱱ ᱯᱮ᱾ ᱟᱨ ᱟᱹᱣᱲᱤ ᱥᱟᱹᱣᱲᱤ ᱱᱚᱝᱠᱟ ᱟᱭᱢᱟ ᱟᱭᱢᱟ ᱜᱟᱨᱞᱯᱷᱨᱮᱱᱰ ᱫᱚ ᱟᱞᱚᱯᱮ ᱫᱚᱦᱚ ᱠᱚᱣᱟ, ᱢᱤᱫᱴᱮᱡ ᱛᱮᱜᱮ ᱟᱯᱮ ᱡᱚᱛᱷᱮᱥᱴᱚ ᱠᱷᱩᱥᱤ ᱨᱮ ᱛᱟᱦᱮᱱ ᱛᱟᱵᱚᱱ ᱯᱮ᱾ ᱱᱤᱭᱟᱹ ᱜᱮ ᱟᱯᱮ ᱴᱷᱮᱱ ᱨᱤᱠᱩᱭᱮᱥᱴ ᱛᱟᱦᱮᱱ ᱠᱟᱱᱟ, ᱱᱚᱝᱠᱟ ᱠᱩᱲᱤ ᱠᱟᱠᱷᱟᱱᱟᱜ ᱛᱮ ᱡᱤᱵᱚᱱ ᱡᱟᱛᱮ ᱵᱟᱝ ᱪᱟᱞᱟᱜ ᱛᱟᱵᱚᱱ ᱟᱨ ᱵᱟᱝ ᱪᱟᱞᱟᱜ ᱛᱟᱯᱮ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱚᱱᱟ ᱚᱯᱤᱱᱤᱭᱚᱱ ᱵᱟᱲᱟᱭ ᱠᱟᱛᱮ ᱤᱧ ᱨᱤᱯᱞᱟᱭ ᱚᱵᱚᱥᱥᱳᱭ ᱮᱢ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱵᱷᱤᱰᱤᱭᱳ ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾